ᱯᱟᱹᱣᱨᱟᱹ ᱠᱷᱚᱱ ᱫᱚ ᱴᱷᱤᱠ ᱜᱮᱭᱟ ᱢᱤᱫ ᱵᱟᱹᱴᱤ ᱦᱟᱺᱰᱤ, ᱯᱟᱹᱣᱨᱟᱹ ᱠᱷᱚᱱ ᱫᱚ ᱴᱷᱤᱠ ᱜᱮᱭᱟ ᱢᱤᱫ ᱵᱟᱹᱴᱤ ᱦᱟᱺᱰᱤ᱾ ᱟᱨ ᱛᱤᱦᱤᱧ ᱫᱚᱧ ᱨᱳᱥᱴ ᱛᱟᱵᱚᱱᱟ ᱤᱱᱥᱴᱟᱜᱨᱟᱢ ᱨᱮᱱ ᱨᱟᱺᱰᱤ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱛᱮ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱚᱢ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱚᱢ ᱠᱟᱛᱮ ᱛᱮᱦᱮᱧ ᱫᱚ ᱱᱩᱭ ᱤᱱᱥᱴᱟᱜᱨᱟᱢ ᱨᱮᱱ ᱨᱟᱺᱰᱤ ᱠᱤᱱ ᱱᱤᱭᱮ ᱜᱮᱵᱚᱱ ᱠᱷᱮᱞᱟ᱾ আসো খেলবো, খেলা হবে, খেলা হবে। ᱜᱟᱭᱤᱥ, ᱤᱧ ᱠᱚ ᱨᱮᱯ ᱫᱤᱧᱟ, ᱵᱟᱧᱪᱟᱣᱤᱧ ᱯᱮ ᱜᱟᱭᱤᱥ, ᱤᱧ ᱫᱚ ᱡᱚᱱᱰᱨᱟ ᱜᱚᱰᱟ ᱨᱮ ᱢᱤᱱᱟᱹᱧᱟ᱾ ᱟᱰᱚᱭ ᱢᱮ, ᱴᱷᱤᱠᱮᱫ ᱢᱮᱭᱟ ᱠᱚ, ᱚᱱᱠᱟᱱᱟᱜ ᱟᱹᱭᱢᱟᱹᱭ ᱛᱟᱱᱟᱜ ᱞᱮᱠᱟ ᱠᱚᱲᱟ ᱦᱚᱲ ᱦᱚᱸ ᱟᱹᱭᱢᱟᱹᱭ ᱞᱮᱠᱟ ᱥᱟᱡᱟᱣ ᱠᱟᱛᱮ ᱵᱷᱤᱰᱤᱭᱳᱢ ᱡᱩᱛᱟ, ᱛᱚ ᱩᱱᱠᱩ ᱨᱚᱥ ᱠᱷᱮᱯᱟ ᱦᱚᱲ ᱫᱚᱠᱚ ᱠᱷᱩᱫᱟᱹᱣ ᱢᱮᱠᱷᱟᱡ ᱫᱚᱠᱚ ᱪᱤᱠᱟ ᱢᱮᱭᱟ? ᱩᱱᱠᱩ ᱫᱚ ᱵᱟᱝ ᱠᱚ ᱵᱩᱡᱟ ᱞᱚᱡ ᱦᱮᱱᱟᱜ ᱛᱟᱢᱟ ᱥᱮ ᱪᱮᱫ ᱦᱮᱱᱟᱜ ᱛᱟᱢᱟ, ᱩᱱᱠᱩ ᱫᱚ ᱰᱮᱠᱮ ᱵᱷᱩᱜᱟᱹᱜ ᱜᱮᱠᱚ ᱜᱩᱛᱩᱭᱟ, ᱚᱱᱟ ᱞᱟᱹᱜᱤᱫ ᱛᱮᱠᱚ ᱠᱷᱩᱫᱟᱹᱣᱮᱫ ᱢᱮᱭᱟ᱾ বলেন কি? ᱫᱟᱹᱲ ᱠᱮᱫ ᱛᱟᱢ ᱠᱷᱟᱡ ᱰᱮᱠᱮ ᱢᱮᱠᱮ ᱠᱚ ᱜᱩᱛᱩ ᱵᱷᱩᱜᱟᱹᱜ ᱠᱮᱛᱟᱢ ᱠᱮᱭᱟ, ᱵᱟᱨᱚ ᱪᱷᱩᱛᱨᱤ ᱮᱱᱮᱡ ᱮᱢ᱾ ᱦᱮᱨᱮᱞ ᱡᱚᱱᱢᱚ ᱠᱷᱚᱱᱟᱜ ᱵᱮᱨᱮ ᱦᱮᱨᱮᱞ ᱞᱮᱠᱟ ᱴᱮᱞᱮᱱᱴ ᱩᱫᱩᱜ ᱛᱟᱢ, ᱦᱮᱨᱮᱞ ᱞᱮᱠᱟ ᱰᱟᱱᱥ ᱢᱮ, ᱥᱮ ᱫᱚ ᱢᱟᱱᱮ ᱥᱟᱹᱲᱤ ᱦᱚᱨᱚᱜ ᱠᱟᱛᱮ ᱚᱱᱟ ᱦᱚᱲᱟᱜ ᱵᱮᱨᱟ ᱨᱮ ᱜᱟᱢᱪᱷᱟ ᱜᱷᱮᱴ ᱠᱟᱛᱮ ᱚᱱᱟ ᱟᱭᱳ ᱞᱮᱠᱟ ᱱᱚᱝᱠᱟ ᱱᱩᱱᱩᱢ ᱦᱤᱞᱟᱹᱣ ᱮᱫᱟ᱾ ᱛᱚ ᱠᱚᱲᱟ ᱜᱤᱫᱽᱨᱟᱹ ᱫᱚ ᱚᱱᱟ ᱟᱢᱟᱜ ᱵᱷᱤᱰᱤᱭᱳ ᱧᱮᱞ ᱠᱟᱛᱮ ᱫᱚ ᱠᱷᱩᱫᱟᱹᱣ ᱟᱢ ᱠᱷᱟᱡ ᱠᱚ ᱪᱤᱠᱟᱹ ᱢᱮᱭᱟ? ᱢᱟᱱᱮ ᱠᱚ ᱱᱤᱥᱪᱚᱭ ᱡᱟᱹᱱᱤᱡ ᱟᱢᱟᱜ ᱵᱷᱤᱛᱨᱤ ᱨᱮᱫᱚ ᱱᱚᱣᱟ ᱦᱮᱱᱟᱜ ᱛᱟᱢᱟ᱾ ᱠᱚᱲᱟ ᱜᱤᱫᱽᱨᱟᱹ ᱫᱚ ᱡᱟᱦᱟᱸᱭ ᱨᱚᱥ ᱠᱷᱮᱯᱟ ᱦᱚᱲ ᱫᱚ ᱛᱷᱚᱲᱮ ᱵᱩᱡᱽ ᱮᱫᱟ ᱡᱮ ᱚᱱᱟ ᱟᱢᱟᱜ ᱤᱭᱟᱹ ᱞᱟᱛᱟᱨ ᱵᱚᱦᱚᱜ ᱨᱮᱫᱚ ᱤᱭᱟᱹ ᱦᱮᱱᱟᱜᱼᱟ, ᱠᱚᱞᱟ ᱦᱮᱱᱟᱜᱼᱟ᱾ ᱩᱱᱠᱩ ᱫᱚᱠᱚ ᱢᱮᱱᱫᱟ ᱡᱟᱹᱱᱤᱡ ᱱᱚᱣᱟ ᱦᱮᱱᱟᱜ ᱛᱟᱢᱟ, ᱚᱱᱟ ᱞᱟᱹᱜᱤᱫ ᱛᱮ ᱚᱱᱟ ᱤᱭᱟᱹ ᱡᱚᱱᱰᱨᱟ ᱤᱭᱟᱹ ᱵᱟᱲᱜᱮ ᱨᱮ ᱪᱟᱞᱟᱣ ᱠᱟᱛᱮ ᱠᱚ ᱠᱷᱩᱫᱟᱹᱣ ᱵᱟᱲᱟᱭᱮᱫ ᱢᱮᱭᱟ᱾ ᱵᱟᱝ ᱠᱚ ᱥᱟᱵ ᱧᱟᱢ ᱞᱟᱢ ᱢᱮ, ᱵᱟᱝᱠᱷᱟᱡ ᱠᱚ ᱜᱩᱛᱩ ᱵᱷᱩᱜᱟᱹᱜ ᱠᱮᱛᱟᱢᱟ᱾ ᱚᱱᱟ ᱡᱟᱦᱟᱸ ᱛᱤᱱᱟᱹᱜ ᱤᱭᱟᱹ ᱢᱩᱞᱢᱩᱞᱤ ᱵᱟᱝ ᱛᱟᱢᱟ, ᱰᱮᱠᱮ ᱵᱷᱩᱜᱟᱹᱜ ᱠᱷᱚᱡ ᱠᱚ ᱚᱨ ᱩᱰᱩᱝ ᱠᱮᱛᱟᱢᱟ᱾ ᱚᱱᱟ ᱟᱹᱭᱢᱟᱹᱭ ᱥᱟᱡᱟᱜ ᱛᱚᱠᱷᱚᱱᱮᱢ ᱵᱩᱡᱽ ᱠᱮᱭᱟ᱾ কথাটা ঠিকই বলেছেন। ᱱᱤᱱᱟᱹᱜ ᱜᱟᱱ ᱦᱚᱸ ᱞᱟᱡᱟᱣ ᱥᱚᱨᱚᱢ ᱵᱟᱹᱱᱩᱜ ᱛᱟᱢᱟ ᱵᱟᱝ? ᱩᱱᱠᱩ ᱠᱚᱲᱟ ᱦᱚᱸ ᱪᱮᱫ ᱞᱮᱠᱟ ᱠᱚ ᱧᱤᱨᱟᱜ ᱠᱟᱱᱟ, ᱵᱟᱝ ᱠᱚ ᱥᱟᱵ ᱫᱟᱲᱮᱭᱟᱜ ᱢᱮᱭᱟ᱾ ᱤᱧ ᱞᱮᱠᱟᱱ ᱠᱚᱲᱟ ᱠᱷᱟᱡ ᱮᱠᱫᱚᱢ ᱚᱸᱰᱮ ᱜᱮ ᱥᱟᱵ ᱠᱟᱛᱮ ᱤᱧ ᱵᱚᱨᱚᱝ ᱤᱧ ᱥᱟᱵ ᱮᱭᱟ, ᱟᱴᱠᱟᱣ ᱠᱮᱠᱚᱣᱟ ᱡᱮ, "ᱱᱮ ᱫᱮᱲᱮ ᱯᱮ ᱫᱮᱲᱮ ᱛᱟᱭ, ᱟᱹᱭᱢᱟᱹᱭ ᱥᱟᱡᱟᱣ ᱨᱮᱭᱟᱜ ᱟᱹᱰᱤ ᱨᱟᱜᱽ ᱛᱟᱭ᱾ ᱛᱤᱱᱟᱹᱜ ᱚᱱᱟ ᱪᱩᱪᱩᱡ, ᱚᱱᱟ ᱰᱮᱠᱮ ᱵᱷᱩᱜᱟᱹᱜ ᱟᱹᱰᱤ ᱜᱚᱨᱚᱢ ᱟᱠᱟᱱ ᱛᱟᱭᱟ, ᱚᱱᱟ ᱞᱟᱹᱜᱤᱫ ᱟᱹᱭᱢᱟᱹᱭ ᱤᱭᱟᱹ ᱥᱟᱡᱟᱣ ᱥᱟᱱᱟᱭᱮ ᱠᱟᱱᱟ᱾ ᱰᱮᱠᱮ ᱤᱭᱟᱹ ᱫᱮᱲ ᱤᱭᱟᱹᱭ ᱛᱟᱭ ᱯᱮ, ᱴᱷᱟᱱᱰᱟᱭ ᱛᱟᱭ ᱯᱮ, ᱮᱸᱰᱮᱠᱷᱟᱡ ᱦᱮᱨᱮᱞ ᱞᱮᱠᱟᱭ ᱵᱷᱤᱰᱤᱭᱳ ᱡᱩᱛᱟ᱾" ᱟᱫᱚ ᱱᱤᱨᱞᱚᱡᱽᱡᱚ ᱜᱮ ᱱᱮᱜ ᱮ᱾ ᱪᱮᱫ ᱤᱧ ᱢᱮᱛᱟᱢᱟ, ᱵᱟᱯᱨᱮ ᱵᱟᱯᱨᱮ, ᱮᱢᱚᱱ ᱠᱷᱟᱛᱟᱨᱱᱟᱠ ᱠᱷᱟᱛᱟᱨᱱᱟᱠ ᱵᱷᱤᱰᱤᱭᱳᱢ ᱡᱩᱛᱟ ᱵᱟᱝ, ᱟᱞᱮ ᱜᱮ ᱞᱟᱡᱟᱣ ᱥᱚᱨᱚᱢ ᱞᱮ ᱟᱹᱭᱠᱟᱹᱣᱟ᱾ ᱪᱮᱫ ᱮᱢ ᱢᱮᱱᱟ, ᱨᱳᱥᱴ ᱨᱳᱥᱴ ᱛᱮ ᱟᱢᱟᱜ ᱞᱟᱡᱟᱣ ᱥᱚᱨᱚᱢ ᱵᱟᱹᱱᱩᱜ ᱠᱟᱜ ᱛᱟᱢᱟ, ᱟᱞᱮ ᱜᱮ ᱞᱟᱡᱟᱣ ᱞᱮ ᱟᱹᱭᱠᱟᱹᱣ ᱫᱟ ᱟᱢ ᱨᱳᱥᱴ ᱨᱳᱥᱴ ᱛᱮ᱾ তাও সত্য। ᱵᱟᱧᱪᱟᱣᱤᱧ ᱯᱮ ᱜᱟᱭᱤᱥ, 10ᱴᱤ ᱦᱮᱨᱮᱞ ᱠᱚ ᱟᱠᱚ ᱞᱮᱫ ᱠᱚ ᱩᱫᱩᱜ ᱫᱤᱧᱟ, ᱢᱮᱱ ᱫᱟᱠᱚ ᱪᱚᱯᱚᱠ ᱛᱤᱧ ᱢᱮ᱾ ᱵᱷᱟᱹᱞᱤ ᱜᱮ ᱛᱚᱞᱚᱡ ᱠᱚ ᱪᱚᱯᱚᱡ ᱦᱚᱪᱚᱭᱮᱫ ᱢᱮ ᱠᱷᱟᱱ, ᱛᱚᱞᱚᱡ ᱠᱚ ᱩᱫᱩᱜ ᱟᱢ ᱠᱟᱱᱟ, ᱮᱠᱫᱚᱢ ᱪᱚᱯᱚᱡ ᱠᱮᱠᱚᱣᱟ᱾ ᱪᱮᱫ ᱮᱢ ᱤᱭᱟᱹ ᱵᱟᱲᱟᱭ ᱠᱟᱱᱟ, ᱱᱟᱴᱚᱠ ᱮᱫᱟᱢ? ᱚᱱᱟᱛᱮ ᱢᱮᱱᱫᱟ, 10-20 ᱠᱚᱲᱟ ᱦᱚᱲ ᱢᱤᱞᱮ ᱦᱟᱱᱮ ᱞᱚᱡ ᱠᱚ ᱩᱫᱩᱜ ᱤᱧ ᱠᱟᱱᱟ, ᱞᱚᱡ ᱠᱚ ᱪᱚᱯᱚᱡ ᱦᱚᱪᱚ ᱠᱤᱧᱟ᱾ ᱪᱚᱯᱚᱡ ᱠᱮᱭᱟᱢ, ᱟᱹᱭ ᱢᱟᱹᱭ ᱡᱚᱠᱷᱚᱱᱮᱢ ᱥᱟᱡᱚᱜ ᱠᱟᱱᱟ, ᱠᱩᱲᱤ ᱜᱤᱫᱽᱨᱟᱹ ᱫᱚ ᱠᱚᱲᱟ ᱜᱤᱫᱽᱨᱟᱹ ᱞᱚᱡ ᱪᱚᱯᱚᱡ ᱜᱮᱭᱟ ᱠᱚ ᱛᱚ᱾ ᱡᱟᱦᱟᱸᱭ ᱜᱟᱨᱞᱯᱷᱨᱮᱱᱰ ᱵᱚᱭᱯᱷᱨᱮᱱᱰ ᱧᱮᱞ ᱠᱚ ᱵᱟᱝ, ᱤᱭᱩᱴᱩᱵᱽ ᱨᱮ ᱵᱟ, ᱥᱚᱨᱤ, ᱠᱨᱳᱢ ᱵᱨᱟᱣᱡᱟᱨ ᱨᱮ ᱛᱤᱱᱟᱹᱜ ᱵᱷᱤᱰᱤᱭᱳᱢ ᱧᱮᱞᱟ ᱡᱮ ᱠᱚᱲᱟ ᱜᱤᱫᱽᱨᱟᱹ ᱠᱤᱱ ᱧᱟᱯᱟᱢᱚᱜ ᱠᱟᱱᱟ, ᱦᱟᱹᱱᱤ ᱠᱩᱲᱤ ᱜᱤᱫᱽᱨᱟᱹ ᱞᱚᱡ ᱮ ᱪᱚᱯᱚᱡ ᱮᱫ ᱛᱟᱭᱟ᱾ ᱟᱢ ᱫᱚ ᱡᱚᱠᱷᱚᱱ ᱠᱩᱲᱤ ᱜᱤᱫᱽᱨᱟᱹ ᱥᱟᱱᱟᱣ ᱠᱮᱫ ᱢᱮ, ᱛᱟᱦᱚᱞᱮ ᱪᱚᱯᱚᱡ ᱠᱮᱛᱟ ᱠᱚᱣᱟᱢ ᱛᱚ᱾ ᱠᱷᱟᱹᱞᱤ ᱱᱚᱰᱮᱢ ᱰᱷᱚᱝ ᱵᱟᱲᱟᱭᱮᱫᱟ, ᱦᱮᱡ ᱠᱟᱛᱮ ᱧᱤᱨᱟᱜ ᱠᱟᱱᱟ ᱟᱨ ᱢᱮᱱᱫᱟ, "ᱦᱮᱸ, ᱱᱩᱭ ᱠᱚᱲᱟ ᱜᱤᱫᱽᱨᱟᱹ ᱞᱚᱡ ᱠᱚ ᱪᱚᱯᱚᱡ ᱦᱚᱪᱚ ᱠᱤᱫᱤᱧᱟ, ᱦᱟᱱᱟ ᱠᱤᱫᱤᱧᱟ ᱠᱚ, ᱱᱟᱣᱟ ᱠᱤᱫᱤᱧᱟ ᱠᱚ", ᱢᱟᱱᱮ ᱪᱮᱫ ᱮᱢ ᱢᱮᱱᱟ? ᱱᱤᱨᱞᱚᱡᱽᱡᱚ ᱜᱮ ᱱᱤᱭᱟᱹ᱾ ᱤᱥ, ᱵᱟᱨᱭᱟ ᱞᱚᱡ᱾ ᱤᱧ ᱫᱚ ᱞᱚᱡ ᱤᱧ ᱪᱚᱯᱚᱡ ᱫᱟ᱾ ᱱᱚᱣᱟ ᱫᱚ ᱪᱮᱫ ᱦᱩᱭᱩᱜ ᱠᱟᱱᱟ? ᱠᱚᱲᱟ ᱜᱤᱫᱽᱨᱟᱹ ᱡᱚᱠᱷᱚᱱ ᱞᱚᱡ ᱠᱚ ᱩᱫᱩᱜ ᱟᱢ ᱠᱟᱱᱟ, ᱪᱚᱯᱚᱡ ᱞᱟᱹᱜᱤᱫ, ᱛᱚᱠᱷᱚᱱ ᱫᱚᱢ ᱧᱤᱨ ᱫᱟᱹᱲ ᱫᱟ᱾ ᱚᱱᱟᱛᱮ ᱵᱟᱨᱭᱟ ᱟᱭᱤᱥᱠᱨᱤᱢ ᱥᱟᱵ ᱠᱟᱛᱮ ᱢᱮᱱᱫᱟ, "ᱱᱚᱣᱟ ᱫᱚ ᱞᱚᱡ ᱠᱟᱱᱟ", ᱪᱚᱯᱚᱡ ᱮᱫᱟᱢ, ᱜᱟᱹᱲᱤᱢ ᱜᱩᱛᱩᱭᱮᱫᱟ ᱢᱚᱪᱟᱨᱮ᱾ ᱪᱮᱫ ᱚᱱᱟ ᱟᱭᱤᱥᱠᱨᱤᱢ ᱠᱟᱱᱟ, ᱚᱱᱟ ᱫᱚ ᱵᱩᱫᱽᱫᱷᱤ ᱫᱚ ᱵᱟᱹᱱᱩᱜ ᱛᱟᱢᱟ ᱡᱮ ᱱᱚᱣᱟ ᱫᱚ ᱟᱭᱤᱥᱠᱨᱤᱢ ᱠᱟᱱᱟ, ᱚᱱᱟ ᱞᱚᱡ ᱤᱭᱟᱹ ᱠᱟᱛᱮᱢ ᱤᱭᱟᱹᱭᱮᱫᱟ᱾ ᱦᱟᱹᱱᱠᱩ ᱠᱚᱲᱟ ᱜᱤᱫᱽᱨᱟᱹ ᱡᱚᱠᱷᱚᱱ ᱞᱚᱡ ᱠᱚ ᱩᱫᱩᱜ ᱟᱢ ᱠᱟᱱ ᱛᱟᱦᱮᱱᱟ, ᱛᱚᱠᱷᱚᱱ ᱜᱮᱛᱚ ᱩᱱᱠᱩᱣᱟᱜ ᱜᱮᱢ ᱪᱚᱯᱚᱡ ᱠᱟᱜ ᱠᱮᱭᱟ, ᱟᱥᱞᱤ ᱥᱣᱟᱫ ᱮᱢ ᱧᱟᱢ ᱠᱮᱭᱟ᱾ ᱱᱚᱣᱟ ᱤᱭᱟᱹᱢ ᱪᱚᱯᱚᱡ ᱮᱫᱟ, ᱟᱭᱤᱥᱠᱨᱤᱢ ᱪᱚᱯᱚᱡ ᱮᱫᱟ, ᱟᱨ ᱢᱚᱱᱮ ᱢᱚᱱᱮ ᱛᱮᱢ ᱢᱮᱱᱫᱟ, "ᱱᱚᱣᱟ ᱫᱚ ᱤᱭᱟᱹ", ᱟᱢ ᱜᱮᱢ ᱢᱮᱱᱫᱟ ᱡᱮ ᱱᱚᱣᱟ ᱫᱚ ᱞᱚᱡ ᱠᱟᱱᱟ᱾ ᱩᱱᱟᱹᱜ ᱡᱩᱫᱤ ᱪᱚᱯᱚᱡ ᱥᱟᱱᱟ ᱟᱠᱟᱫ ᱢᱮᱭᱟ ᱵᱟᱝ, ᱛᱟᱦᱚᱞᱮ ᱩᱱᱠᱩ ᱠᱚᱲᱟ ᱜᱤᱫᱽᱨᱟᱹ ᱜᱮᱛᱚᱢ ᱪᱚᱯᱚᱡ ᱠᱮᱭᱟ᱾ ᱱᱚᱰᱮ ᱦᱮᱡ ᱠᱟᱛᱮ ᱟᱭᱤᱥᱠᱨᱤᱢ ᱥᱟᱵ ᱠᱟᱫᱟ, ᱟᱢ ᱫᱚ ᱱᱚᱣᱟ ᱫᱚ ᱞᱚᱡ ᱠᱟᱱᱟ, ᱪᱚᱯᱚᱡ ᱫᱟᱢ ᱚᱱᱠᱟ ᱜᱚᱵ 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 ᱜᱚᱵ᱾ ᱠᱚᱲᱟ ᱜᱤᱫᱽᱨᱟᱹ ᱞᱚᱡ ᱮᱢ ᱪᱚᱯᱚᱡ ᱠᱮᱭᱟ, ᱠᱚᱲᱟ ᱜᱤᱫᱽᱨᱟᱹ ᱦᱚᱸ ᱵᱷᱟᱹᱞᱤ ᱠᱚ ᱟᱹᱭᱠᱟᱹᱣ ᱠᱮᱭᱟ, ᱟᱢ ᱦᱚᱸ ᱚᱱᱟ ᱞᱚᱡ ᱨᱮᱭᱟᱜ ᱥᱣᱟᱫ ᱮᱢ ᱟᱹᱭᱠᱟᱹᱣ ᱠᱮᱫᱟ, ᱪᱮᱫ ᱞᱮᱠᱟ ᱪᱚᱯᱚᱡ ᱨᱮ ᱟᱹᱭᱠᱟᱹᱜ ᱛᱟᱦᱮᱱᱟ᱾ ᱟᱫᱚ ᱱᱚᱰᱮ ᱦᱮᱡ ᱠᱟᱛᱮ ᱟᱭᱤᱥᱠᱨᱤᱢ ᱮᱢ ᱪᱚᱯᱚᱡ ᱛᱟᱢ ᱫᱚ ᱱᱚᱣᱟ ᱫᱚ ᱞᱚᱡ ᱠᱟᱱᱟ᱾ ᱵᱩᱫᱽᱫᱷᱤ ᱫᱚ ᱵᱷᱚᱥᱴᱚ ᱟᱠᱟᱱ ᱛᱟᱢᱟ ᱥᱮ ᱪᱮᱫ ᱛᱟ? ᱵᱚᱞᱛᱮ ᱯᱟᱨᱵᱚ ᱱᱟ᱾ ᱯᱷᱟᱞᱛᱩ ᱯᱷᱟᱞᱛᱩ 5 ᱴᱟᱠᱟ, 5 ᱴᱟᱠᱟ ᱠᱟᱛᱮ ᱵᱟᱨᱭᱟ ᱞᱚᱡ ᱮᱢ ᱤᱭᱟᱹ ᱠᱟᱫᱟ, 10 ᱴᱟᱠᱟ ᱠᱷᱚᱨᱪᱟᱭᱮᱱ ᱛᱟᱢᱟ᱾ ᱟᱭᱤᱥᱠᱨᱤᱢ ᱥᱟᱡᱟᱣ ᱠᱟᱛᱮ ᱚᱱᱟᱛᱮᱢ ᱢᱮᱱᱫᱟ ᱱᱚᱣᱟ ᱫᱚ ᱞᱚᱡ ᱠᱟᱱᱟ᱾ ᱛᱟᱨ ᱛᱷᱮᱠᱮ ᱠᱚᱲᱟ ᱜᱤᱫᱽᱨᱟᱹ ᱦᱟᱸᱰᱮ ᱡᱚᱠᱷᱚᱱ ᱠᱚ ᱠᱷᱩᱫᱟᱹᱣᱮᱫ ᱢᱮ ᱛᱟᱦᱮᱱᱟ, ᱯᱷᱤᱨᱤ ᱛᱮᱠᱚ ᱮᱢᱟᱢ ᱠᱟᱱ ᱛᱟᱦᱮᱱᱟ, ᱛᱚᱠᱷᱚᱱ ᱯᱷᱤᱨᱤ ᱛᱮᱜᱮ ᱛᱚᱢ ᱪᱚᱯᱚᱡ ᱠᱮᱛᱟ ᱠᱚᱣᱟ, ᱯᱚᱭᱥᱟ ᱵᱟᱝ ᱞᱟᱜᱟᱣ ᱛᱟᱢᱟ, ᱵᱚᱨᱚᱝ ᱟᱥᱞᱤ ᱞᱚᱡ ᱪᱚᱯᱚᱡ ᱨᱮᱭᱟᱜ ᱢᱚᱡᱟᱢ ᱧᱟᱢ ᱠᱮᱭᱟ᱾ ᱪᱤᱞᱤ ᱰᱷᱮᱢᱱᱤ ᱢᱮ ᱟᱢ ᱫᱚ, ᱚᱱᱠᱟᱱᱟᱜ ᱴᱷᱟᱹᱨᱠᱤ ᱴᱷᱟᱹᱨᱠᱤ ᱵᱷᱤᱰᱤᱭᱳᱢ ᱡᱩᱛᱟ, ᱚᱱᱟ ᱞᱟᱹᱜᱤᱫ ᱟᱢ ᱫᱚᱠᱚ ᱱᱚᱝᱠᱟᱭᱮᱫ ᱢᱮᱭᱟ᱾ ᱠᱚᱲᱟ ᱦᱚᱲ ᱞᱮᱠᱟ ᱡᱩᱫᱤ ᱵᱷᱤᱰᱤᱭᱳᱢ ᱡᱩᱛᱟ ᱵᱟᱝ, ᱫᱚ ᱚᱠᱚᱭ ᱵᱟᱯ ᱨᱮᱱ ᱵᱟᱯ ᱠᱟ ᱞᱟᱞ ᱵᱟᱹᱱᱩᱜ ᱠᱚᱣᱟ ᱡᱮ ᱟᱢ ᱱᱚᱝᱠᱟᱱᱟᱜ ᱠᱚ ᱢᱮᱛᱟᱢᱟ ᱡᱮ ᱞᱚᱡ ᱪᱚᱯᱚᱡ ᱛᱤᱧ ᱢᱮᱥᱮ ᱚᱱᱱᱚ ᱠᱤᱪᱷᱩ᱾ ᱚᱱᱠᱟᱱᱟᱜ ᱠᱚᱲᱟ ᱦᱩᱭᱩᱜᱼᱟ, ᱚᱱᱠᱟ ᱰᱷᱮᱢᱱᱤ ᱰᱷᱮᱢᱱᱤ ᱟᱹᱭᱢᱟᱹᱭ ᱞᱮᱠᱟ ᱵᱷᱤᱰᱤᱭᱳᱢ ᱡᱩᱛᱟ, ᱛᱚ ᱞᱚᱡ ᱢᱟᱠᱷᱟᱡ ᱫᱚ ᱪᱮᱫ ᱪᱩᱪᱩᱡ ᱠᱚ ᱮᱢᱟᱢᱟ ᱟᱢ ᱫᱚ? নিঃসন্দেহে তুই ঠিক কথা বলেছিস। ᱟᱣ, ᱥᱴᱮᱡ ᱨᱮ ᱟᱲᱟᱜ ᱠᱟᱹᱧ ᱢᱮ, ᱤᱧ ᱫᱚ ᱵᱟᱝ᱾ ᱳ, ᱱᱤᱛ ᱟᱹᱱᱤᱡ ᱤᱧ ᱵᱩᱡᱽ ᱠᱮᱫᱟ ᱡᱮ ᱟᱢ ᱫᱚ ᱥᱴᱮᱡ ᱨᱮᱱ ᱞᱚᱡ ᱜᱮ ᱦᱟᱛᱟᱣ ᱥᱟᱱᱟᱭᱮᱫ ᱢᱮᱭᱟ, ᱩᱱᱤ ᱨᱮᱱ ᱞᱚᱡ ᱜᱮ ᱰᱮᱠᱮ ᱨᱮ ᱥᱟᱡᱟᱣ ᱥᱟᱱᱟᱭᱮᱫ ᱢᱮᱭᱟ ᱟᱨ ᱪᱚᱯᱚᱡ ᱥᱟᱱᱟᱭᱮᱫ ᱢᱮᱭᱟ᱾ ᱚᱱᱟ ᱞᱟᱹᱜᱤᱫ ᱛᱚ ᱩᱱᱠᱩ ᱡᱟᱦᱟᱸᱭ ᱠᱚ ᱠᱷᱩᱫᱟᱹᱣ ᱠᱮᱫ ᱩᱱᱠᱩᱣᱟᱜ ᱫᱚ ᱵᱟᱢ ᱪᱚᱯᱚᱡ ᱮᱫᱟ, ᱚᱱᱟᱛᱮ ᱫᱚ ᱢᱮᱱᱫᱟ ᱟᱲᱟᱜ ᱠᱟᱹᱧ ᱢᱮ, ᱟᱲᱟᱜ ᱠᱟᱹᱧ, ᱥᱴᱮᱡ ᱨᱮ ᱥᱚᱸᱜᱮ ᱫᱚ ᱢᱮᱱᱫᱟ ᱟᱲᱟᱜ ᱠᱟᱹᱧ ᱢᱮ, ᱟᱲᱟᱜ ᱠᱟᱹᱧ ᱢᱮ᱾ ᱟᱢᱟᱜ ᱜᱩᱰᱩ ᱞᱟᱹᱴᱩ ᱜᱮᱛᱟᱢᱟ, ᱦᱟᱹᱥᱩᱣᱟ ᱵᱚᱞᱚᱜ ᱠᱷᱟᱡ᱾ ᱦᱟᱹᱥᱩ ᱜᱮᱭᱟ ᱛᱚ, ᱦᱟᱹᱥᱩ ᱜᱮᱭᱟ ᱛᱚ, ᱩᱱᱤᱭᱟᱜ ᱫᱚ ᱟᱨ ᱵᱮᱥᱤ ᱢᱚᱴᱟ ᱜᱮᱭᱟ ᱦᱟᱹᱱᱠᱩ ᱠᱷᱚᱡ᱾ ᱩᱱᱤᱭᱟᱜ ᱜᱮ ᱡᱚᱠᱷᱚᱱᱮᱢ ᱠᱩᱥᱤᱭᱟᱭ ᱠᱟᱱᱟ, ᱩᱱᱤ ᱜᱮ ᱦᱟᱱᱮ ᱦᱟᱡᱟᱨ ᱜᱚᱴᱮᱡ ᱵᱷᱤᱰᱤᱭᱳᱢ ᱡᱩᱛ ᱠᱟᱫᱟ, ᱥᱴᱤ ᱦᱮᱨᱮᱞ ᱠᱟᱹᱱᱟᱹᱧ ᱡᱮ ᱤᱧ ᱫᱚ ᱥᱴᱤ ᱦᱮᱨᱮᱞᱤᱧ ᱠᱩᱥᱤᱭᱟᱭᱟ, ᱥᱴᱤ ᱦᱮᱨᱮᱞ ᱥᱟᱝ ᱤᱧ ᱵᱟᱯᱞᱟᱜᱼᱟ᱾ ᱛᱚ ᱵᱟᱯᱞᱟᱜ ᱠᱷᱟᱡ ᱫᱚᱢ ᱥᱴᱤ ᱦᱮᱨᱮᱞ ᱞᱚᱡ ᱫᱚ ᱦᱟᱛᱟᱣ ᱫᱚ ᱦᱩᱭᱩᱜ ᱛᱟᱢ ᱜᱮᱭᱟ᱾ ᱛᱚ ᱥᱴᱤ ᱦᱮᱨᱮᱞ ᱵᱟᱹᱦᱩ ᱟᱹᱜᱩ ᱠᱟᱛᱮ ᱟᱢ ᱡᱩᱫᱤ ᱵᱟᱯᱞᱟ ᱢᱮᱭᱟ, ᱛᱚ ᱵᱟᱹᱦᱩ ᱛᱟᱦᱮᱱ ᱛᱩᱞᱩᱡ ᱠᱤ ᱥᱮᱨᱟᱣ ᱠᱟᱛᱮ ᱜᱤᱰᱤᱭᱟᱭ ᱨᱚᱥ ᱫᱚ? ᱴᱷᱤᱠ ᱵᱚᱞᱮᱪᱷᱤᱥ᱾ ᱵᱟᱹᱦᱩ ᱫᱚ ᱪᱤᱠᱟ ᱞᱟᱹᱜᱤᱫ ᱠᱚ ᱟᱹᱜᱩ ᱠᱚ ᱛᱟᱦᱮᱱᱟ? ᱫᱮᱲ ᱞᱟᱹᱜᱤᱫ ᱛᱮᱠᱚ ᱟᱹᱜᱩ ᱠᱚ ᱛᱟᱦᱮᱱᱟ᱾ ᱟᱢ ᱫᱚ ᱠᱷᱟᱹᱞᱤ ᱟᱹᱜᱩ ᱠᱚᱢᱟ ᱚᱲᱟᱜ ᱨᱮ ᱫᱚᱲᱚᱢ ᱞᱟᱹᱜᱤᱫ ᱟᱨ ᱟᱡ ᱫᱚ ᱠᱷᱟᱹᱞᱤ ᱦᱮᱱᱰᱮᱞᱮ ᱢᱟᱨᱟᱣᱟ ᱥᱮ ᱪᱮᱫ? ᱟᱢᱟᱜ ᱵᱩᱫᱽᱫᱷᱤ ᱫᱚ ᱤᱭᱟᱹᱣ ᱠᱟᱱᱟ, ᱯᱟᱜᱽᱞᱟᱣ ᱠᱟᱱᱟ ᱥᱮ ᱪᱮᱫ? ᱟᱢ ᱟᱹᱜᱩ ᱢᱮᱠᱷᱟᱡ ᱫᱚ ᱰᱮᱠᱮᱨ ᱦᱚᱸ ᱥᱮ ᱫᱮᱲ ᱢᱮᱜᱮᱭᱟ᱾ ᱡᱚᱠᱷᱚᱱ ᱟᱢᱮᱢ ᱢᱮᱱᱫᱟ ᱵᱟᱯᱞᱟᱭ, ᱵᱟᱯᱞᱟᱭ, ᱦᱟᱱᱟ ᱠᱚᱨᱮᱢ ᱧᱤᱨ ᱵᱟᱲᱟᱭ ᱠᱟᱱ ᱛᱟᱦᱮᱱᱟ ᱞᱟᱦᱟ ᱛᱮᱱᱟᱜ ᱵᱷᱤᱰᱤᱭᱳ ᱨᱮᱫᱚ, ᱦᱟᱱᱟᱛᱮ ᱢᱮᱱᱫᱟ ᱰᱮᱠᱮ ᱦᱟᱹᱥᱩᱣᱟ, ᱦᱟᱹᱥᱩ ᱜᱮᱭᱟ ᱛᱚ᱾ ᱟᱨ ᱱᱚᱛᱮ ᱫᱚ ᱩᱱᱤ ᱥᱚᱸᱜᱮ ᱵᱟᱯᱞᱟᱜ ᱠᱷᱟᱡ ᱫᱚ ᱩᱱᱤ ᱫᱚ ᱰᱮᱠᱮᱨᱮ ᱴᱷᱮᱞᱟᱣᱟᱢ ᱜᱮᱭᱟ, ᱟᱫᱚ ᱪᱩᱡ ᱵᱟᱹᱱᱩᱜ ᱛᱟᱢ ᱫᱚ ᱪᱤᱠᱟᱹᱭᱮᱱᱟ? ᱴᱷᱮᱞᱟᱣᱟᱢ ᱜᱮᱭᱟᱭ ᱛᱚ᱾ ᱡᱚᱠᱷᱚᱱ ᱱᱚᱝᱠᱟᱱᱟᱜ ᱵᱷᱤᱰᱤᱭᱳᱢ ᱡᱩᱛ ᱫᱟ, ᱛᱚᱠᱷᱚᱱ ᱫᱚ ᱥᱟᱫᱷᱟᱨᱚᱱ ᱜᱮᱭᱟᱱ ᱫᱚ ᱫᱚᱨᱠᱟᱨ᱾ ᱱᱤᱨᱞᱚᱡᱽᱡᱚ ᱠᱟᱱᱟᱭ᱾ ᱟᱨ ᱢᱤᱫᱴᱮᱡ ᱠᱟᱛᱷᱟᱧ ᱞᱟᱹᱭᱟᱢ ᱜᱮ, ᱥᱴᱤ ᱦᱮᱨᱮᱞ ᱫᱚ ᱵᱟᱯᱞᱟᱣ ᱠᱟᱱᱟᱭ, ᱥᱴᱤ ᱦᱮᱨᱮᱞᱟᱜ ᱞᱚᱡ ᱫᱚ ᱟᱞᱚᱢ ᱟᱥᱟᱣᱟᱜᱼᱟ᱾ ᱵᱩᱡᱽ, ᱡᱟᱦᱟᱸᱭ ᱩᱱᱠᱩ ᱠᱚᱲᱟ ᱜᱤᱫᱽᱨᱟᱹ ᱠᱚ ᱠᱷᱩᱡᱟᱹᱣ ᱢᱮ ᱛᱟᱦᱮᱱᱟ ᱛᱤᱱᱟᱹᱜ ᱡᱚᱱ, ᱩᱱᱠᱩᱣᱟᱜ ᱜᱮ ᱦᱟᱛᱟᱣ ᱢᱮ, ᱩᱱᱠᱩᱣᱟᱜ ᱜᱮ ᱪᱚᱯᱚᱡ ᱛᱟᱠᱚ ᱢᱮ, ᱩᱱᱠᱩ ᱜᱮ ᱰᱮᱠᱮᱨᱮ ᱴᱷᱮᱞᱟᱣ ᱦᱚᱪᱚᱭ ᱠᱚᱢ, ᱵᱩᱡᱽ᱾ ᱥᱴᱤ ᱦᱮᱨᱮᱞᱟᱜ ᱞᱚᱡ ᱫᱚ ᱟᱞᱚᱢ ᱢᱚᱱᱮ ᱤᱭᱟᱹᱭᱟᱢ ᱡᱮ ᱥᱴᱤ ᱦᱮᱨᱮᱞᱟᱜ ᱦᱚᱸ ᱞᱚᱡ ᱤᱧ ᱧᱟᱢᱟ, ᱩᱱᱤ ᱫᱚ ᱵᱟᱯᱞᱟᱣ ᱠᱟᱱᱟ, ᱩᱱᱤ ᱫᱚ ᱟᱡ ᱵᱟᱹᱦᱩ ᱜᱮ ᱮᱢᱟᱭᱟ, ᱵᱩᱡᱽ᱾ কথা কি ক্লিয়ার না ভেজাল আছে? ᱱᱤᱨᱞᱚᱡᱽᱡᱚ ᱠᱟᱱᱟ᱾ ᱟᱨ ᱛᱤᱱᱟᱹᱜ ᱞᱮ ᱵᱩᱡᱷᱟᱹᱣ ᱢᱮᱭᱟ ᱵᱷᱟᱹᱭ, ᱟᱞᱮ ᱵᱩᱡᱷᱟᱹᱣ ᱵᱩᱡᱷᱟᱹᱣ ᱛᱮ ᱟᱞᱮ ᱜᱮᱞᱮ ᱛᱷᱟᱠᱟ ᱪᱟᱵᱟᱣ ᱠᱟᱱᱟ᱾ ᱟᱢ ᱱᱤᱭᱟᱹ ᱛᱤᱱᱟᱹᱜ ᱵᱷᱤᱰᱤᱭᱳ ᱪᱚᱞᱮ ᱡᱩᱛ ᱟᱠᱟᱫ, ᱢᱟᱱᱮ ᱚᱜᱩᱱᱛᱤ, ᱢᱟᱱᱮ ᱦᱤᱥᱟᱹᱵ ᱛᱮ ᱡᱟᱹᱱᱤᱡ ᱵᱟᱞᱮ ᱪᱟᱵᱟᱭᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱟᱢ ᱱᱤᱨᱞᱚᱡᱽᱡᱚ ᱫᱚ ᱵᱟᱢ ᱵᱩᱡᱟ᱾ ᱛᱚ ᱵᱷᱤᱰᱤᱭᱳ ᱡᱩᱫᱤ ᱵᱷᱟᱞᱮ ᱯᱮ ᱠᱩᱥᱤᱭᱟᱜ ᱫᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱯᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾